ᱪᱮᱞᱮ, ᱪᱟᱵᱟ ᱫᱟᱲᱮᱭᱟᱜ ᱠᱟᱱᱟᱢ ᱥᱮ ᱵᱟᱝᱟ? ᱜᱚᱲᱚ ᱟᱢᱟᱹᱧ ᱥᱮ ᱪᱮᱫ? 500 ᱴᱟᱠᱟᱧ ᱦᱟᱛᱟᱣᱟ ᱢᱤᱫ ᱫᱤᱱ ᱨᱮ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱚᱜᱼᱚᱭ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱛᱮᱦᱮᱧ ᱫᱚ ᱥᱮᱛᱟᱜ ᱥᱮᱛᱟᱜ ᱜᱮ ᱵᱟᱹᱫᱽ ᱥᱮᱱ ᱦᱮᱡ ᱦᱩᱭ ᱠᱟᱱᱟ᱾ ᱟᱨ ᱱᱚᱰᱮ ᱟᱞᱮᱭᱟᱜ ᱚᱱᱟ ᱦᱩᱰᱤᱧ ᱫᱷᱟᱨᱟ ᱚᱱᱟ ᱛᱚᱞᱟ ᱵᱟᱹᱫᱽ ᱵᱟᱹᱠᱤ ᱛᱟᱦᱮᱸ ᱞᱮᱱᱟ ᱨᱚᱦᱚᱭ, ᱛᱚ ᱚᱱᱟ ᱵᱟᱠᱷᱨᱟ ᱜᱮ ᱦᱮᱡ ᱦᱩᱭ ᱠᱟᱱᱟ ᱛᱮᱦᱮᱧ ᱫᱚ ᱥᱮᱛᱟᱜ ᱥᱮᱛᱟᱜ ᱨᱮ ᱵᱟᱹᱫᱽ ᱥᱮᱱ ᱦᱟᱸᱜ᱾ ᱟᱨ ᱱᱚᱜᱼᱚᱭ ᱱᱚᱰᱮ ᱵᱟᱹᱦᱩ ᱛᱟᱹᱠᱤᱱ ᱫᱚ ᱯᱩᱨᱟᱹ ᱨᱚᱦᱚᱭ ᱠᱤᱱ ᱪᱷᱩᱴᱟᱹᱣ ᱠᱟᱱᱟ ᱱᱩᱠᱤᱱ ᱱᱚᱰᱮ᱾ ᱟᱨ ᱛᱚᱞᱟ ᱠᱚᱫᱚ ᱮᱱᱟᱝ ᱨᱤᱧ ᱪᱟᱯᱟᱫ ᱟᱠᱟᱫ ᱠᱤᱱᱟ᱾ ᱟᱨ ᱱᱤᱛᱚᱜ ᱫᱚ ᱦᱟᱸᱜ ᱱᱚᱜᱼᱚᱭ ᱦᱩᱰᱤᱧ ᱫᱷᱟᱨᱟ ᱜᱮ ᱦᱟᱸᱜ ᱵᱟᱹᱠᱤ ᱢᱮᱱᱟᱜᱼᱟ, ᱚᱱᱮ ᱚᱱᱟ ᱜᱮ ᱦᱟᱸᱜ ᱨᱚᱦᱚᱭᱮᱫᱼᱟ ᱠᱤᱱ᱾ ᱟᱨ ᱱᱚᱛᱮ ᱦᱚᱸ ᱯᱩᱨᱟᱹ ᱨᱚᱦᱚᱭ ᱠᱚᱫᱚ ᱡᱚᱛᱚ ᱠᱚᱢᱯᱞᱤᱴ ᱟᱠᱟᱱᱟ᱾ ᱟᱨ ᱱᱚᱜᱼᱚ ᱱᱚᱣᱟ ᱠᱚ ᱡᱚᱛᱚ ᱟᱞᱮᱭᱟᱜ ᱵᱟᱹᱫᱽ ᱜᱮ, ᱱᱚᱣᱟ ᱠᱚᱫᱚ ᱡᱚᱛᱚ ᱟᱹᱰᱤ ᱢᱟᱲᱟᱝ ᱨᱮᱜᱮ ᱠᱚᱢᱯᱞᱤᱴ ᱟᱠᱟᱱᱟ᱾ ᱟᱨ ᱱᱚᱣᱟ ᱦᱚᱸ ᱦᱩᱱᱟᱹᱝ ᱠᱚᱢᱯᱞᱤᱴ ᱠᱚᱜ ᱜᱮᱭᱟ, ᱟᱫᱚ ᱱᱚᱣᱟ ᱫᱚ ᱚᱸᱰᱮ ᱛᱚᱞᱟ ᱛᱟᱦᱮᱸ ᱞᱮᱱᱟ ᱥᱮ, ᱡᱟᱦᱟᱸ ᱛᱤᱱᱟᱹᱜ ᱢᱟᱲᱟᱝ ᱛᱚᱞᱟ ᱨᱮ, ᱛᱚᱞᱟ ᱞᱮ ᱮᱨ ᱞᱮᱫ ᱛᱟᱦᱮᱱᱟ, ᱛᱚ ᱚᱱᱟ ᱫᱚ ᱵᱟᱹᱠᱤ ᱛᱟᱦᱮᱸ ᱞᱮᱱᱟ᱾ ᱚᱱᱟ ᱛᱚᱞᱟ ᱫᱚ ᱛᱩᱫ ᱪᱟᱵᱟ ᱠᱮᱜᱼᱟ ᱠᱚ ᱦᱚᱞᱟ᱾ ᱟᱨ ᱚᱱᱟ ᱵᱟᱵᱟ ᱫᱚ ᱚᱱᱟ ᱠᱩᱰᱤ ᱛᱮᱜᱮ ᱤᱭᱟᱹ ᱠᱮᱜᱼᱟᱭ᱾ ᱦᱩᱰᱤᱧ ᱫᱷᱟᱨᱟ ᱵᱟᱠᱷᱨᱟ ᱢᱟ ᱜᱟᱹᱰᱤ ᱦᱚᱸ ᱵᱟᱠᱚ ᱟᱹᱜᱩᱭᱟ ᱥᱮ, ᱟᱫᱚ ᱚᱱᱟ ᱫᱚ ᱠᱩᱰᱤ ᱛᱮᱜᱮ ᱤᱭᱟᱹ ᱠᱮᱜᱼᱟᱭ ᱵᱟᱵᱟ, ᱞᱟᱜ ᱤᱫᱤ ᱠᱮᱜᱼᱟᱭ ᱟᱨ ᱞᱚᱥᱚᱫ ᱠᱮᱜᱼᱟᱭ ᱠᱩᱰᱤ ᱛᱮᱜᱮ᱾ ᱟᱨ ᱚᱱᱟᱜᱮ ᱛᱮᱦᱮᱧ ᱨᱚᱦᱚᱭ ᱦᱟᱸᱜ ᱠᱚᱢᱯᱞᱤᱴ ᱜᱚᱫ ᱠᱟᱜ ᱠᱟᱱᱟ ᱠᱤᱱ ᱵᱟᱹᱦᱩ ᱛᱟᱹᱠᱤᱱ᱾ ᱟᱨ ᱚᱱᱟ ᱠᱷᱟᱹᱛᱤᱨ ᱜᱮ ᱦᱟᱸᱜ ᱥᱮᱛᱟᱜ ᱥᱮᱛᱟᱜ ᱦᱮᱡ ᱦᱩᱭ ᱠᱟᱱᱟ ᱵᱟᱹᱫᱽ ᱥᱮᱱ᱾ ᱟᱨ ᱱᱤᱛᱚᱜ ᱚᱠᱛᱚ ᱞᱟᱹᱭ ᱞᱮᱠᱷᱟᱱ ᱥᱮᱛᱟᱜ ᱨᱮᱱᱟᱜ 7 ᱵᱟᱡᱮ ᱜᱮ ᱦᱩᱭᱩᱜ ᱠᱟᱱᱟ᱾ ᱟᱨ ᱱᱩᱠᱤᱱ ᱱᱚᱛᱮ ᱨᱮ ᱯᱩᱨᱟᱹ ᱠᱤᱱ ᱪᱷᱩᱴᱟᱹᱣ ᱠᱟᱱᱟ ᱠᱤᱱ, ᱛᱤᱨᱮᱠᱤᱱ ᱪᱟᱵᱟᱭᱮᱫᱼᱟ ᱠᱤᱱ ᱦᱟᱸᱜ᱾ ᱪᱮᱞᱮ, ᱪᱟᱵᱟ ᱫᱟᱲᱮᱭᱟᱜ ᱠᱟᱱᱟ ᱵᱤᱱ ᱥᱮ ᱵᱟᱝ? ᱦᱮᱸ? ᱟᱨ ᱵᱟᱨ ᱦᱚᱨᱟ᱾ ᱦᱮᱸ, ᱱᱚᱛᱮ ᱨᱮ ᱢᱤᱫᱴᱟᱝ ᱮ ᱪᱷᱩᱴᱟᱹᱣ ᱠᱟᱱᱟ᱾ ᱪᱮᱞᱮ, ᱪᱟᱵᱟ ᱫᱟᱲᱮᱭᱟᱜ ᱠᱟᱱᱟᱢ ᱥᱮ ᱵᱟᱝᱟ? ᱦᱳᱭ᱾ ᱪᱮᱫ? ᱜᱚᱲᱚ ᱟᱢᱟᱹᱧ ᱥᱮ ᱪᱮᱫ? ᱵᱟᱢ ᱞᱟᱹᱭᱮᱫ ᱫᱚ ᱟᱫᱚ᱾ ᱤᱧ ᱞᱟᱹᱭ ᱠᱟᱛᱮ ᱮᱱᱟᱢ ᱞᱟᱹᱭᱮᱜᱼᱟ, ᱢᱟᱲᱟᱝ ᱨᱮ ᱵᱟᱢ ᱞᱟᱹᱭᱮᱜᱼᱟ᱾ ᱢᱟ, ᱟᱹᱪᱩ ᱠᱟᱭ ᱢᱮ᱾ ᱤᱧ ᱫᱚ 500 ᱴᱟᱠᱟᱧ ᱦᱟᱛᱟᱣᱟ ᱢᱤᱫ ᱫᱤᱱ ᱨᱮ᱾ 1000 ᱴᱟᱠᱟᱢ ᱤᱢᱟᱹᱧᱟ? ᱟᱪᱪᱷᱟ, ᱴᱷᱤᱠ ᱜᱮᱭᱟ, 1000 ᱴᱟᱠᱟ ᱤᱢᱟᱹᱧ ᱢᱮ᱾ ᱪᱟᱞᱟᱜ ᱠᱟᱹᱱᱟᱹᱧ ᱛᱚᱵᱮ᱾ ᱦᱮᱸ᱾ ᱞᱟᱸᱜᱟ ᱪᱟᱵᱟᱭᱮᱱᱟᱞᱤᱧ ᱨᱚᱦᱚᱭ ᱨᱚᱦᱚᱭ ᱛᱮ᱾ ᱱᱮᱜᱼᱮ ᱱᱤᱭᱟᱹ ᱦᱩᱰᱤᱧ᱾ ᱫᱟᱠᱟ ᱵᱟᱹᱞᱤᱧ ᱡᱚᱢ ᱠᱟᱜᱼᱟ᱾ ᱪᱮᱫ ᱮᱢ ᱞᱟᱹᱭᱟ? ᱛᱚᱞᱟ, ᱚᱱᱮ ᱩᱱᱟᱹᱜ ᱰᱷᱮᱨ ᱛᱚᱞᱟ ᱛᱟᱢ᱾ ᱟᱨ ᱥᱟᱨᱮᱡ ᱮ ᱠᱷᱚᱡᱚᱜ ᱠᱟᱱᱟ᱾ ᱚᱱᱮ ᱩᱱᱟᱹᱜ ᱰᱷᱮᱨ, ᱚᱱᱟ ᱜᱮ ᱵᱟᱢ ᱛᱩᱫ ᱪᱟᱵᱟ ᱟᱠᱟᱫᱼᱟ, ᱟᱨ ᱛᱚᱞᱟᱭ ᱠᱷᱚᱡᱚᱜ ᱠᱟᱱᱟ᱾ ᱟᱨ ᱱᱩᱠᱤᱱ ᱮᱠᱫᱚᱢ ᱱᱮᱜᱼᱮ ᱱᱤᱭᱟᱹ ᱦᱩᱰᱤᱧ ᱫᱷᱟᱨᱟ ᱨᱚᱦᱚᱭ ᱛᱮᱜᱮ ᱞᱟᱹᱭᱮᱫ ᱠᱤᱱ ᱞᱟᱸᱜᱟ ᱜᱚᱫ ᱮᱱᱟᱞᱤᱧ᱾ ᱟᱫᱚ ᱫᱚ ᱦᱩᱰᱤᱧ ᱜᱮᱭᱟ, ᱢᱟᱥᱮ ᱩᱸᱜᱩᱫ ᱢᱮ᱾ ᱦᱩᱰᱤᱧ ᱵᱟᱝᱟ, ᱱᱮᱜᱼᱮ ᱱᱤᱱᱟᱹᱜ ᱢᱟᱨᱟᱝ, ᱚᱱᱮ ᱞᱟᱹᱭ ᱞᱮᱠᱷᱟᱱ ᱫᱚ ᱵᱟᱨ ᱪᱟᱹᱠᱟᱹ ᱜᱟᱱ ᱜᱮ ᱦᱩᱭᱩᱜᱼᱟ᱾ ᱦᱳᱭ ᱛᱚ, ᱞᱟᱹᱭ ᱛᱮᱫᱚ ᱞᱟᱹᱭ᱾ ᱱᱚᱣᱟ ᱢᱟ ᱢᱟᱲᱟᱝ ᱨᱮ ᱨᱚᱦᱚᱭ ᱠᱟᱱᱟ, ᱱᱚᱣᱟ ᱠᱚᱫᱚ ᱡᱚᱛᱚ ᱢᱟᱲᱟᱝ ᱨᱮ ᱨᱚᱦᱚᱭ ᱠᱟᱱᱟ᱾ ᱠᱷᱟᱹᱞᱤ ᱱᱮᱜᱼᱮ ᱱᱤᱝᱠᱟᱹᱛᱮ ᱛᱟᱦᱮᱸ ᱞᱮᱱᱟ, ᱱᱤᱝᱠᱟᱹᱛᱮ, ᱱᱤᱝᱠᱟᱹᱛᱮ ᱚᱱᱟ ᱯᱩᱱ ᱠᱚᱴ ᱦᱩᱰᱤᱧ ᱫᱷᱟᱨᱟ ᱛᱟᱦᱮᱸ ᱞᱮᱱᱟ᱾ ᱫᱟᱜ ᱠᱚ ᱡᱚᱨᱚ ᱠᱮᱜᱼᱟ ᱟᱨ ᱪᱟᱛᱚᱢ ᱢᱟ ᱢᱤᱫᱴᱟᱝ ᱜᱮᱞᱮ ᱟᱹᱜᱩ ᱠᱟᱜᱼᱟ, ᱯᱮ ᱦᱚᱲ ᱢᱮᱱᱟᱜ ᱞᱮᱭᱟ᱾ ᱟᱨ ᱪᱤᱠᱟᱹᱛᱮ ᱚᱲᱟᱜ ᱞᱮ ᱪᱟᱞᱟᱜᱼᱟ ᱩᱢᱩᱞ ᱟᱛᱮᱱ? ᱟᱹᱵᱤᱱ ᱫᱚ ᱞᱚᱦᱚᱫᱚᱜ ᱵᱤᱱ᱾ ᱱᱚᱜᱼᱚᱭ ᱛᱚ ᱯᱩᱨᱟᱹ ᱜᱚᱫᱚᱜ ᱠᱟᱱᱟ᱾ ᱟᱨ ᱱᱚᱜᱼᱚᱭ ᱫᱟᱜ ᱧᱩᱨ ᱥᱴᱟᱨᱴ ᱜᱚᱫ ᱠᱟᱜᱼᱟᱭ ᱢᱤᱫᱴᱟᱝ ᱵᱟᱨᱭᱟ ᱦᱟᱸᱜ᱾ ᱟᱨ ᱪᱟᱛᱚᱢ ᱫᱚ ᱢᱤᱫᱴᱟᱝ ᱜᱮᱞᱮ ᱟᱹᱜᱩ ᱠᱟᱜᱼᱟ, ᱯᱮ ᱦᱚᱲ ᱢᱮᱱᱟᱜ ᱞᱮᱭᱟ, ᱪᱤᱠᱟᱹ ᱞᱮ ᱩᱢᱩᱞᱚᱜᱼᱟ? ᱵᱟᱝ, ᱟᱹᱵᱤᱱ ᱫᱚ ᱞᱚᱦᱚᱫ ᱠᱟᱛᱮ ᱪᱟᱞᱟᱜ ᱵᱤᱱ, ᱤᱧ ᱫᱚ ᱪᱟᱛᱚᱢ ᱛᱤᱧ ᱩᱢᱩᱞ ᱠᱟᱛᱮᱧ ᱪᱟᱞᱟᱜᱼᱟ᱾ ᱯᱩᱨᱟᱹ ᱜᱚᱫᱚᱜ ᱠᱟᱱ ᱫᱚ᱾ ᱵᱟᱨᱭᱟ ᱥᱟᱨᱮᱡ ᱮᱱᱟ᱾ ᱦᱮᱸ, ᱵᱟᱝ, ᱦᱟᱱᱮ᱾ ᱛᱤᱱᱟᱹᱜ? ᱦᱟᱱᱮ᱾ ᱰᱷᱮᱨ ᱜᱮ᱾ ᱢᱤᱫ ᱜᱟᱱᱰᱟ, ᱵᱟᱨ ᱜᱟᱱᱰᱟ, ᱚᱸᱰᱮ ᱯᱮᱭᱟ ᱢᱮᱱᱟᱜᱼᱟ᱾ ᱦᱳᱭ, ᱱᱚᱣᱟ ᱵᱟᱨ ᱜᱟᱱᱰᱟ, ᱵᱟᱨ ᱜᱟᱱᱰᱟ ᱢᱤᱫᱴᱟᱝ᱾ ᱵᱟᱨ ᱜᱟᱱᱰᱟ ᱛᱚᱞᱟ, ᱵᱟᱨ ᱜᱟᱱᱰᱟ ᱢᱤᱫᱴᱟᱝ ᱛᱚᱞᱟ ᱥᱟᱨᱮᱡ ᱟᱠᱟᱱᱟ᱾ ᱟᱫᱚ ᱱᱚᱣᱟ ᱫᱚ ᱡᱟᱦᱟᱸᱭ ᱜᱮᱵᱚᱱ ᱮᱢᱟ ᱠᱚᱣᱟ, ᱟᱫᱚ ᱱᱚᱣᱟ ᱨᱮᱱᱟᱜ ᱢᱤᱫ ᱵᱚᱥᱛᱟ ᱦᱩᱲᱩ ᱵᱚᱱ ᱠᱚᱭ ᱠᱚᱣᱟ᱾ ᱢᱤᱫ ᱵᱚᱥᱛᱟ ᱠᱷᱚᱱ ᱫᱚ ᱰᱷᱮᱨ ᱜᱮ᱾ ᱢᱤᱫ ᱵᱚᱥᱛᱟ ᱠᱷᱚᱱ ᱰᱷᱮᱨ ᱦᱩᱭᱩᱜᱼᱟ᱾ ᱱᱚᱜᱼᱚᱭ ᱤᱱᱟᱹ ᱨᱮᱜᱮ ᱛᱚ ᱱᱟᱦᱟᱜ ᱱᱩᱱᱟᱹᱜ ᱜᱟᱱ ᱢᱟ᱾ ᱱᱚᱜᱼᱚᱭ ᱛᱚᱨᱟ ᱱᱮᱜᱼᱮ ᱱᱤᱭᱟᱹ ᱥᱟᱨᱮᱡ ᱟᱠᱟᱱᱟ, ᱱᱚᱛᱮ ᱨᱮ ᱯᱮᱭᱟ ᱢᱮᱱᱟᱜᱼᱟ ᱟᱨ ᱱᱚᱛᱮ ᱨᱮ ᱯᱮᱭᱟ ᱢᱮᱱᱟᱜᱼᱟ, ᱪᱷᱚᱴᱤ᱾ ᱟᱨ ᱱᱚᱜᱼᱚᱭ ᱱᱚᱰᱮ ᱯᱮᱭᱟ, ᱢᱟᱱᱮ ᱱᱚᱴᱤ᱾ ᱟᱴᱴᱤ ᱨᱮ ᱵᱟᱨ ᱜᱟᱱᱰᱟ ᱦᱩᱭᱩᱜᱼᱟ ᱥᱮ, ᱢᱤᱫᱴᱟᱝ ᱵᱟᱹᱲᱛᱤᱜ ᱠᱟᱱᱟ᱾ ᱪᱚᱞᱚ, ᱛᱚ ᱱᱮᱥ ᱨᱮᱱᱟᱜ ᱠᱟᱹᱢᱤ ᱫᱚ ᱯᱩᱨᱟᱹᱭᱮᱱ ᱛᱟᱞᱮᱭᱟ, ᱯᱩᱨᱟᱹ ᱯᱷᱟᱭᱱᱮᱞ ᱮᱱᱟ, ᱡᱚᱛᱚᱣᱟᱜ ᱠᱚᱢᱯᱞᱤᱴ ᱮᱱ ᱛᱟᱞᱮᱭᱟ᱾ ᱨᱟᱹᱥᱠᱟᱹ ᱵᱤᱱ ᱵᱩᱡᱷᱟᱹᱣ ᱠᱮᱫᱼᱟ ᱥᱮ ᱵᱟᱝ? ᱨᱟᱹᱥᱠᱟᱹ ᱵᱤᱱ ᱵᱩᱡᱷᱟᱹᱣ ᱞᱮᱫᱼᱟ ᱥᱮ ᱵᱟᱝ? ᱱᱤᱛᱚᱜ ᱟᱨ ᱟᱞᱮ ᱥᱟᱶ ᱨᱟᱹᱥᱠᱟᱹ ᱵᱤᱱ ᱵᱩᱡᱷᱟᱹᱣ ᱠᱮᱫᱼᱟ ᱥᱮ ᱵᱟᱝᱟ? ᱢᱤᱫ ᱥᱚᱯᱛᱟ ᱠᱷᱟᱱ ᱜᱮ ᱟᱨᱦᱚᱸ ᱞᱤᱧ ᱫᱟᱹᱲ ᱦᱤᱡᱩᱜᱼᱟ᱾ ᱦᱳᱭᱛᱳ, ᱢᱟᱱᱮ, ᱨᱚᱦᱚᱭ ᱠᱟᱹᱢᱤ ᱢᱟ ᱪᱟᱵᱟᱭᱮᱱᱟ ᱥᱮ, ᱱᱤᱭᱟᱹ 2025 ᱨᱮᱱᱟᱜ ᱫᱚ ᱡᱚᱛᱚ ᱯᱷᱟᱭᱱᱮᱞ᱾ ᱨᱚᱦᱚᱭ ᱫᱚ ᱱᱟᱦᱟᱜ ᱪᱟᱵᱟᱭᱮᱱᱟ᱾ ᱠᱟᱱᱟ 25 ᱨᱮᱱᱟᱜ ᱫᱚ᱾ ᱪᱮᱫᱟᱜ ᱵᱟᱭ ᱯᱷᱟᱭᱱᱮᱞ ᱠᱟᱱᱟ? ᱤᱨ ᱚᱠᱚᱭ ᱦᱮᱲᱦᱮᱫ ᱤᱨ ᱠᱟᱹᱢᱤ ᱫᱚ ᱚᱱᱟ ᱫᱚ ᱵᱟᱹᱧ ᱞᱟᱹᱭᱮᱫᱼᱟ, ᱨᱚᱦᱚᱭ ᱠᱟᱹᱢᱤᱧ ᱞᱟᱹᱭᱮᱫᱼᱟ᱾ ᱨᱚᱦᱚᱭ ᱠᱟᱹᱢᱤ ᱛᱩᱫ, ᱨᱚᱦᱚᱭ ᱠᱟᱹᱢᱤ ᱫᱚ ᱡᱚᱛᱚ ᱪᱟᱵᱟᱭᱮᱱᱟ, ᱯᱷᱟᱭᱱᱮᱞ ᱮᱱᱟ᱾ ᱪᱚᱞᱚ, ᱱᱤᱛᱚᱜ ᱫᱚ ᱟᱫᱚ ᱚᱲᱟᱜ ᱜᱮᱞᱮ᱾ ᱜᱩᱰᱩ ᱥᱮ ᱪᱤᱞᱤᱢ ᱛᱟᱲᱟᱣ ᱠᱟᱱᱟ? ᱜᱩᱰᱩ? ᱛᱤᱱᱟᱹᱜ ᱢᱟᱨᱟᱝ? ᱫᱟᱜ ᱚᱰᱚᱠ ᱠᱟᱱᱟ᱾ ᱫᱟᱜ ᱚᱰᱚᱠ ᱠᱟᱱᱟ᱾ ᱫᱟᱠᱟ ᱡᱚᱢ ᱦᱩᱭᱩᱜ ᱠᱟᱱᱟ ᱱᱤᱛᱚᱜ ᱫᱚ᱾ ᱛᱮᱦᱮᱧ ᱫᱚ ᱦᱟᱹᱠᱩ ᱞᱮ ᱩᱛᱩ ᱟᱠᱟᱫ ᱠᱚᱣᱟ, ᱦᱚᱞᱟᱱ ᱠᱚᱜᱮ ᱱᱩᱠᱩ ᱫᱚ ᱯᱷᱨᱟᱭ ᱠᱟᱛᱮ ᱞᱮ ᱫᱚᱦᱚ ᱞᱮᱫ ᱠᱚᱣᱟ ᱥᱮ, ᱢᱟᱨᱟᱝ ᱢᱟᱨᱟᱝ ᱦᱟᱹᱠᱩ ᱯᱤᱥ ᱫᱚ ᱛᱟᱦᱮᱸ ᱞᱮᱱ ᱜᱮᱭᱟ᱾ ᱟᱫᱚ ᱚᱱᱟᱜᱮ ᱛᱮᱦᱮᱧ ᱫᱚ ᱫᱟᱜ ᱢᱟᱹᱰᱤ ᱥᱟᱞᱟᱜ ᱡᱚᱢ ᱦᱩᱭᱩᱜᱼᱟ᱾ ᱦᱮᱸ, ᱟᱢ ᱫᱚ ᱡᱟᱹᱯᱤᱫ ᱞᱮᱜᱼᱟᱢ ᱥᱮᱛᱟᱜ ᱠᱷᱚᱱ? ᱥᱮᱛᱟᱜ ᱠᱷᱚᱱᱮᱢ ᱡᱟᱹᱯᱤᱫᱮᱜᱼᱟ? ᱤᱧ ᱫᱚ ᱵᱟᱹᱧ ᱮᱢᱮ ᱢᱮᱫᱟ᱾ ᱤᱧ ᱫᱚ ᱵᱟᱹᱧ ᱮᱢᱮ ᱢᱮᱫᱟ᱾ ᱤᱧ ᱫᱚ ᱵᱟᱹᱧ ᱮᱢᱮ ᱢᱮᱭᱟ᱾ ᱤᱧ ᱵᱟᱹᱧ ᱮᱢᱮ ᱢᱮ᱾ ᱤᱧ ᱵᱟᱹᱧ ᱮᱢᱮ ᱢᱮ᱾ ᱤᱧ ᱵᱟᱹᱧ ᱮᱢᱮ ᱢᱮ᱾ ᱟᱪᱪᱷᱟ, ᱫᱮᱞᱟ, ᱫᱮᱞᱟ, ᱦᱮᱢᱮ ᱜᱚᱫ ᱢᱮ, ᱫᱮᱞᱟ᱾ ᱫᱮᱞᱟ, ᱫᱮᱞᱟ, ᱫᱮᱞᱟ᱾ ᱵᱟᱹᱧ ᱧᱩᱨᱟ᱾ ᱱᱚᱛᱮ ᱠᱚ, ᱱᱚᱛᱮ᱾ ᱪᱮᱫᱠᱟ ᱞᱚᱞᱚ ᱠᱟᱱᱟ? ᱞᱚᱞᱚ ᱜᱮ ᱵᱩᱡᱷᱟᱹᱜ ᱠᱟᱱᱟ᱾ ᱪᱩᱞᱦᱟᱹ ᱥᱩᱨ ᱨᱮ ᱫᱩᱲᱩᱵ ᱟᱠᱟᱱ᱾ ᱠᱚᱠ ᱤᱭᱟᱹᱜ ᱠᱟᱱ ᱛᱟᱭᱟ᱾ ᱠᱚᱠ ᱵᱟᱹᱭᱥᱟᱹᱣ ᱞᱮᱱᱠᱷᱟᱱ ᱜᱮ᱾ ᱛᱚ, ᱮᱱᱟᱝ ᱵᱟᱹᱫᱽ ᱠᱷᱚᱱ ᱦᱮᱡ ᱵᱟᱲᱟ ᱠᱟᱛᱮ ᱫᱚ ᱯᱩᱨᱟᱹ ᱟᱹᱰᱤ ᱥᱚᱠᱛᱚ ᱡᱟᱹᱯᱤᱫ ᱦᱩᱭᱮᱱᱟ᱾ ᱟᱨ ᱱᱤᱛᱚᱜ ᱫᱷᱟᱨᱟ ᱜᱮ ᱱᱚᱜᱼᱚᱭ ᱯᱷᱨᱮᱥ ᱵᱟᱲᱟ ᱠᱚ ᱦᱩᱭ ᱟᱠᱟᱱ ᱛᱮ ᱫᱟᱠᱟ ᱠᱚ ᱡᱚᱢ ᱵᱟᱲᱟ ᱦᱩᱭᱮᱱᱟ᱾ ᱟᱨ ᱱᱤᱛᱚᱜ ᱱᱚᱛᱮ ᱨᱮᱱᱟᱜ ᱵᱤᱴᱤ ᱫᱚ ᱥᱠᱩᱞ ᱠᱷᱚᱱ ᱦᱮᱡ ᱠᱟᱛᱮ ᱱᱚᱜᱼᱚᱭ ᱯᱷᱨᱮᱥ ᱵᱟᱲᱟᱜ ᱠᱟᱱᱟ᱾ ᱯᱷᱨᱮᱥ ᱵᱟᱲᱟᱭᱮᱱᱟ ᱱᱤᱛᱚᱜ ᱜᱮ᱾ ᱪᱮᱫ? ᱢᱟᱢᱟ, ᱱᱚᱣᱟ ᱱᱟ ᱛᱤᱱᱟᱹᱜ ᱪᱮᱦᱨᱟ ᱱᱟᱭ ᱠᱤᱨᱤᱧ ᱠᱟᱫ ᱫᱤᱧᱟ ᱠᱷᱮᱞᱳᱱᱟ᱾ ᱢᱟᱢᱟ ᱠᱷᱟᱹᱞᱤ ᱪᱚᱯᱯᱚᱞ ᱜᱮ᱾ ᱪᱚᱯᱯᱚᱞ ᱜᱮᱛᱚ? ᱟᱨᱦᱚᱸ ᱱᱚᱜᱼᱚᱭ ᱦᱮᱭᱟᱨ ᱵᱮᱱᱰ ᱮ ᱠᱤᱨᱤᱧ ᱠᱟᱫ ᱫᱤᱧᱟ᱾ ᱦᱚᱸ, ᱟᱨ ᱪᱮᱫ ᱮ ᱠᱤᱨᱤᱧ ᱠᱟᱫ ᱢᱮᱭᱟ? ᱚ, ᱚᱱᱟ ᱢᱟ ᱤᱧ ᱠᱤᱨᱤᱧ ᱟᱠᱟᱫ᱾ ᱵᱟᱨᱭᱟ ᱦᱮᱭᱟᱨ ᱵᱮᱱᱰ᱾ ᱚᱱᱟ ᱦᱮᱭᱟᱨ ᱚᱱᱟ 5 ᱴᱟᱠᱟ ᱛᱮ ᱠᱤᱨᱤᱧ ᱠᱟᱜ ᱢᱮ᱾ ᱵᱟᱨᱭᱟ ᱦᱮᱭᱟᱨ ᱵᱮᱱᱰ᱾ ᱢᱤᱱᱟ ᱵᱟᱡᱟᱨ ᱨᱮ 5 ᱴᱟᱠᱟ ᱚᱱᱟ ᱛᱮ᱾ ᱞᱮᱠᱷᱟ, ᱚᱱᱟ ᱵᱟᱝᱟ, ᱞᱮᱠᱷᱟᱭ ᱢᱮ᱾ ᱮ ᱵᱟ, ᱮ ᱵᱟ, ᱱᱟ ᱛᱤᱱ ᱪᱮᱫ? ᱪᱮᱫ? ᱪᱮᱫ ᱛᱟᱢ ᱢᱟᱥᱮ ᱫᱮᱠᱷᱟᱭ ᱢᱮ᱾ ᱞᱚᱜᱚᱱ᱾ ᱪᱮᱫ ᱛᱟᱢ ᱢᱟᱥᱮ? ᱪᱮᱫ ᱠᱟᱱᱟ? ᱪᱮᱫ ᱠᱟᱱᱟ ᱟᱫᱚ ᱞᱟᱹᱭ ᱢᱮ᱾ ᱪᱮᱫ ᱠᱟᱱᱟ? ᱚᱠᱚᱭ ᱮᱢ ᱠᱟᱜ ᱢᱮ? ᱢᱟᱥᱴᱟᱨ᱾ ᱚᱠᱚᱭ? ᱢᱟᱥᱴᱟᱨ᱾ ᱢᱟᱥᱴᱟᱨ ᱮᱢ ᱠᱟᱜ ᱢᱮ? ᱪᱮᱫ ᱢᱮᱛᱟ ᱠᱟᱜ ᱢᱮ? ᱢᱮᱛᱟ ᱠᱟᱜ ᱱᱚᱣᱟ ᱴᱟᱜ ᱡᱚᱛᱚ ᱦᱚᱲ ᱮᱢᱟ ᱟᱠᱚ ᱢᱮ᱾ ᱡᱚᱛᱚ ᱦᱚᱲ? ᱮᱢᱟ ᱟᱠᱚ ᱢᱮ᱾ ᱮᱢᱟ ᱟᱠᱚ ᱢᱮ ᱥᱮ ᱫᱮᱠᱷᱟᱣ ᱟᱠᱚ ᱢᱮ? ᱫᱮᱠᱷᱟᱣ ᱟᱠᱚ᱾ ᱛᱚ ᱱᱚᱜᱼᱚ ᱱᱟ ᱵᱤᱴᱤ ᱥᱠᱩᱞ ᱨᱮᱠᱚ ᱮᱢ ᱟᱠᱟᱫ ᱫᱚ ᱪᱮᱫ ᱠᱟᱱᱟ ᱫᱚ ᱟᱹᱣᱨᱤᱧ ᱧᱮᱞᱟ, ᱱᱤᱛᱚᱜ ᱫᱚ ᱫᱮᱠᱷᱟᱣᱟᱹᱧ ᱠᱟᱱᱟ ᱯᱮ ᱧᱮᱞ ᱨᱮᱜᱮ᱾ ᱱᱚᱣᱟ ᱨᱮ ᱚᱞ ᱢᱮᱱᱟᱜᱼᱟ ᱟᱭᱰᱮᱱᱴᱤᱯᱷᱤᱠᱮᱥᱚᱱ ᱥᱟᱨᱴᱤᱯᱷᱤᱠᱮᱴ᱾ ᱟᱦᱞᱟ ᱢᱩᱨᱢᱩ, ᱥᱟᱜᱮᱱ ᱢᱩᱨᱢᱩ, ᱵᱷᱤᱞᱮᱡᱽ ᱜᱚᱲᱟᱛᱷᱲᱤᱭᱟᱹ, ᱯᱳᱥᱴ ᱠᱚᱠᱯᱟᱲᱟ, ᱰᱤᱥᱴ ᱥᱤᱝᱵᱷᱩᱢ, ᱰᱤᱥᱴ ᱮᱰ ᱥᱤᱝᱵᱷᱩᱢ᱾ ᱪᱮᱫ ᱠᱚ ᱢᱮᱛᱟ ᱟᱠᱟᱫ ᱢᱮ ᱱᱚᱣᱟ ᱫᱚ? ᱵᱤᱴᱤᱭᱟᱜ ᱯᱷᱳᱴᱳ ᱢᱮᱱᱟᱜᱼᱟ ᱱᱚᱣᱟ ᱨᱮ᱾ ᱪᱮᱫ ᱢᱮᱛᱟ ᱟᱠᱟᱫ ᱢᱮ ᱢᱟᱥᱴᱟᱨ? ᱪᱮᱫ ᱠᱚ ᱞᱟᱹᱭᱟ, ᱜᱟᱯᱟ ᱫᱚ ᱵᱮᱝᱠ ᱪᱟᱞᱟᱜ ᱟᱵᱚᱱ᱾ ᱵᱮᱝᱠ ᱵᱚᱱ ᱪᱟᱞᱟᱜᱼᱟ? ᱦᱳᱭ, ᱡᱟᱦᱟᱸᱭᱟᱜ ᱜᱮ ᱵᱮᱱᱟᱣ ᱦᱩᱭᱩᱜᱼᱟ᱾ ᱡᱟᱦᱟᱸᱭᱟᱜ ᱫᱚ ᱚᱠᱚᱭ? ᱥᱮ ᱟᱢᱟᱜ ᱥᱮ ᱤᱧᱟᱹᱜ? ᱢᱟᱢᱟ, ᱵᱟᱝᱟ, ᱢᱟᱢᱟ ᱵᱟᱠᱷᱟᱱ ᱟᱢᱟᱜ᱾ ᱚ᱾ ᱱᱚᱣᱟ ᱫᱚ ᱵᱤᱴᱤ ᱫᱚ ᱵᱮᱝᱠ ᱯᱟᱥᱵᱩᱠ ᱵᱮᱱᱟᱣ ᱵᱟᱠᱷᱨᱟ ᱠᱚ ᱢᱮᱱ ᱟᱠᱟᱫᱮᱭᱟ, ᱢᱮᱛᱟᱭ ᱟᱠᱟᱫᱮᱭᱟ ᱠᱚ, ᱵᱮᱝᱠ ᱪᱟᱞᱟᱜ ᱢᱮ ᱟᱨ ᱯᱟᱥᱵᱩᱠ ᱵᱮᱱᱟᱣ ᱦᱚᱪᱚᱭ ᱛᱟᱢ ᱵᱤᱴᱤᱭᱟᱜ ᱧᱩᱛᱩᱢ ᱛᱮ᱾ ᱟᱫᱚ ᱱᱤᱛᱚᱜ ᱢᱟ ᱵᱤᱴᱤᱭᱟᱜ ᱧᱩᱛᱩᱢ ᱛᱮᱢᱟ ᱮᱠᱞᱟ ᱛᱮᱢᱟ ᱯᱟᱥᱵᱩᱠ ᱵᱮᱱᱟᱣ ᱵᱟᱭ ᱜᱟᱱᱚᱜ ᱛᱟᱭᱟ, ᱡᱟᱦᱟᱸᱭ ᱥᱟᱞᱟᱜ ᱜᱮ ᱡᱚᱭᱮᱱᱴ ᱫᱚᱨᱠᱟᱨᱚᱜᱼᱟ, ᱤᱧᱟᱹᱜ ᱥᱟᱞᱟᱜ ᱵᱟᱠᱷᱟᱱ ᱵᱟᱹᱦᱩᱣᱟᱜ ᱥᱟᱞᱟᱜ, ᱡᱟᱦᱟᱸᱭ ᱥᱟᱞᱟᱜ ᱜᱮ ᱡᱚᱭᱮᱱᱴ ᱵᱟᱞᱟ ᱵᱮᱱᱟᱣ ᱦᱩᱭᱩᱜᱼᱟ᱾ ᱟᱫᱚ ᱜᱟᱯᱟ ᱪᱟᱞᱟᱜ ᱦᱩᱭᱩᱜᱼᱟ ᱵᱮᱝᱠ ᱥᱮᱱ ᱦᱟᱸᱜ, ᱛᱚ ᱵᱤᱴᱤ ᱵᱟᱠᱷᱨᱟ ᱯᱟᱥᱵᱩᱠ ᱵᱮᱱᱟᱣ ᱟᱹᱜᱩ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾